ᱚᱠᱟᱨᱮ ᱵᱚᱞ ᱮᱱᱮᱡ, ᱚᱠᱟᱨᱮ ᱥᱯᱳᱨᱴ, ᱚᱱᱟ ᱠᱚᱨᱮ ᱪᱟᱞᱟᱣ ᱠᱟᱛᱮ, ᱚᱱᱟ ᱡᱟᱦᱟᱸ ᱥᱴᱮᱡᱽ ᱨᱮ ᱫᱮᱡ ᱠᱟᱛᱮ, ᱚᱱᱟ ᱪᱮᱭᱟᱨ ᱨᱮ ᱫᱩᱲᱩᱵ ᱠᱟᱛᱮ ᱱᱚᱰᱮ ᱵᱮᱪ ᱠᱚ ᱞᱟᱜᱟᱣ ᱠᱚ ᱠᱷᱟᱱ᱾ ᱥᱟᱱᱟᱢ ᱫᱤᱥᱚᱢ ᱯᱮᱲᱟ ᱠᱚ ᱡᱚᱦᱟᱨ ᱜᱮ᱾ ᱟᱨ ᱱᱚᱣᱟ ᱦᱤᱱᱫᱩᱨᱟᱭ ᱥᱚᱨᱮᱱ ᱚᱯᱷᱤᱥ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱢᱮᱱᱟᱜ ᱵᱚᱱᱟ ᱟᱹᱛᱩ ᱨᱮᱜᱮ ᱱᱟᱦᱟᱜ᱾ ᱟᱹᱛᱩ ᱫᱤᱥᱚᱢ ᱨᱮ ᱢᱟᱹᱱᱢᱤ ᱵᱟᱧᱪᱟᱣ ᱞᱟᱹᱜᱤᱫ ᱠᱷᱟᱱ ᱯᱮᱭᱟ ᱱᱤᱦᱟᱹᱛᱤ ᱫᱚᱨᱠᱟᱨ ᱢᱮᱱᱟᱜᱼᱟ᱾ ᱢᱤᱫᱴᱤᱡ ᱦᱩᱭᱩᱜ ᱠᱟᱱᱟ ᱦᱚᱨ᱾ ᱦᱚᱨ ᱟᱹᱰᱤ ᱡᱚᱨᱩᱨᱤ ᱜᱮᱭᱟ, ᱠᱟᱨᱚᱱ ᱦᱚᱨ ᱡᱩᱫᱤ ᱴᱷᱤᱠ ᱵᱟᱭ ᱛᱟᱦᱮᱱᱟ, ᱡᱟᱦᱟᱸ ᱥᱮᱫ ᱪᱟᱞᱟᱜ ᱦᱚᱸ ᱟᱹᱰᱤ ᱢᱩᱥᱠᱤᱞ ᱜᱮᱭᱟ᱾ ᱦᱚᱨ ᱢᱟᱱᱮ ᱯᱷᱮᱨ ᱵᱮᱯᱟᱨ ᱦᱩᱭᱮᱱ, ᱠᱤᱨᱤᱧ ᱟᱹᱠᱷᱨᱤᱧ ᱦᱩᱭᱮᱱ, ᱦᱚᱥᱯᱤᱴᱟᱞ ᱢᱮᱴᱟᱨ ᱦᱩᱭᱮᱱ, ᱥᱠᱩᱞ ᱠᱚᱞᱮᱡᱽ ᱦᱩᱭᱮᱱ, ᱚᱯᱷᱤᱥ ᱠᱟᱹᱢᱤ ᱦᱩᱭᱮᱱ, ᱪᱮ ᱟᱹᱰᱤ ᱞᱮᱠᱟᱱᱟᱜ ᱠᱟᱹᱢᱤ ᱞᱟᱹᱜᱤᱫ ᱛᱮ ᱱᱤᱦᱟᱹᱛᱤ ᱦᱚᱨ ᱢᱤᱫᱴᱤᱡ ᱟᱹᱰᱤ ᱡᱚᱨᱩᱨᱤ ᱜᱮᱭᱟ᱾ ᱚᱱᱟ ᱥᱟᱶᱛᱮ ᱟᱨ ᱢᱤᱫᱴᱤᱡ ᱦᱩᱭᱩᱜ ᱠᱟᱱᱟ ᱤᱞᱮᱠᱴᱨᱤ᱾ ᱤᱞᱮᱠᱴᱨᱤ ᱦᱚᱸ ᱵᱟᱹᱛᱤ ᱱᱤᱛᱚᱜᱟᱜ ᱡᱩᱜᱽ ᱨᱮ ᱟᱹᱰᱤ ᱡᱚᱨᱩᱨᱤ ᱜᱮᱭᱟ᱾ ᱤᱞᱮᱠᱴᱨᱤ ᱵᱟᱝᱠᱷᱟᱱ ᱛᱟᱦᱮᱱ ᱢᱩᱥᱠᱤᱞ ᱜᱮᱭᱟ᱾ ᱚᱱᱟ ᱥᱟᱶᱛᱮ ᱟᱨ ᱢᱤᱫᱴᱤᱡ ᱦᱩᱭᱩᱜ ᱠᱟᱱᱟ ᱫᱟᱜ᱾ ᱫᱟᱜ ᱡᱩᱫᱤ ᱰᱷᱟᱝᱠᱚᱲ ᱵᱟᱭ ᱛᱟᱦᱮᱱᱟ, ᱤᱱᱟᱹᱠᱷᱟᱱ ᱫᱟᱜ ᱧᱩ ᱨᱮᱭᱟᱜ ᱦᱚᱸ ᱟᱹᱰᱤ ᱟᱱᱟᱴ ᱮᱴᱠᱮᱴᱚᱬᱮ ᱜᱮᱭᱟ᱾ ᱚᱱᱟ ᱠᱷᱟᱹᱛᱤᱨ ᱛᱮ ᱢᱤᱫᱴᱤᱡ ᱢᱟᱹᱱᱢᱤ ᱵᱟᱧᱪᱟᱣ ᱞᱟᱹᱜᱤᱫ ᱠᱷᱟᱱ ᱱᱤᱭᱟᱹ ᱯᱮᱭᱟ ᱡᱤᱱᱤᱥ ᱱᱤᱦᱟᱹᱛᱤ ᱫᱚᱨᱠᱟᱨ᱾ ᱡᱟᱦᱟᱸ ᱪᱮ ᱥᱚᱨᱠᱟᱨᱟᱜ ᱫᱣᱟᱨᱟ ᱦᱩᱭᱩᱜᱼᱟ, ᱚᱱᱟ ᱡᱤᱱᱤᱥ ᱵᱚᱱ ᱢᱮᱱᱮᱫᱼᱟ᱾ ᱟᱨ ᱯᱟᱨᱥᱚᱱᱟᱞᱟᱜ ᱡᱟᱦᱟᱸ ᱡᱚᱢ ᱧᱩ ᱦᱚᱨᱚᱜ ᱵᱟᱸᱫᱮ ᱫᱚ ᱦᱩᱭᱩᱜ ᱠᱟᱱᱟ ᱱᱤᱡᱚᱨᱟᱜ ᱪᱮᱛᱟᱱ ᱨᱮ, ᱱᱤᱡᱮ ᱡᱟᱦᱟᱸ ᱞᱮᱠᱟᱢ ᱠᱟᱹᱢᱤᱭᱟ, ᱱᱤᱡᱮ ᱡᱟᱦᱟᱸ ᱞᱮᱠᱟᱢ ᱠᱩᱲᱟᱹᱣᱟ, ᱚᱱᱠᱟ ᱮᱰᱡᱟᱥᱴ ᱠᱟᱛᱮ ᱢᱮᱱᱮᱡᱽ ᱠᱟᱛᱮᱢ ᱪᱟᱞᱟᱜᱼᱟ᱾ ᱵᱟᱴ ᱱᱚᱣᱟ ᱡᱟᱦᱟᱸ ᱥᱚᱨᱠᱟᱨᱤ ᱫᱣᱟᱨᱟ ᱵᱮᱱᱟᱣ ᱞᱮᱠᱟᱱ ᱡᱤᱱᱤᱥ, ᱚᱱᱟ ᱱᱤᱡᱮᱛᱮ ᱡᱟᱦᱟᱸ ᱵᱟᱭ ᱥᱚᱢᱵᱷᱚᱵᱚᱜᱼᱟ, ᱚᱱᱟ ᱡᱤᱱᱤᱥ ᱢᱟ ᱱᱤᱦᱟᱹᱛᱤ ᱥᱚᱨᱠᱟᱨ ᱮᱢ ᱞᱟᱹᱠᱛᱤ ᱠᱟᱱᱟ᱾ ᱟᱫᱚ ᱱᱚᱜᱼᱚ ᱱᱚᱣᱟ ᱡᱤᱱᱤᱥ ᱠᱚ ᱱᱤᱛᱚᱜ ᱫᱷᱟᱹᱵᱤᱡ ᱟᱞᱮ ᱴᱷᱮᱱ ᱯᱷᱩᱞ ᱯᱷᱟᱱᱰ ᱵᱟᱝ ᱦᱩᱭ ᱟᱠᱟᱱᱟ᱾ ᱫᱮᱥᱚ ᱥᱣᱟᱫᱷᱤᱱ ᱠᱟᱛᱮ 77 ᱵᱚᱨᱥᱚ ᱦᱩᱭᱮᱱᱟ, ᱮᱱᱛᱮ ᱨᱮᱦᱚᱸ ᱱᱤᱛᱚᱜ ᱫᱷᱟᱹᱵᱤᱡ ᱱᱚᱝᱠᱟ ᱜᱮ ᱢᱮᱱᱟᱜ ᱟᱠᱟᱫ ᱵᱚᱱᱟ᱾ ᱟᱨ ᱛᱤᱱᱟᱹᱜ ᱵᱚᱨᱥᱚ ᱠᱷᱟᱱ ᱢᱤᱫᱴᱤᱡ ᱫᱤᱥᱚᱢ ᱥᱩᱫᱷᱨᱟᱹᱜᱼᱟ, ᱚᱱᱟ ᱤᱧ ᱦᱟᱦᱟᱲᱟ ᱜᱤᱧ ᱵᱩᱡᱷᱟᱹᱣᱮᱫᱼᱟ᱾ ᱟᱨ ᱱᱚᱣᱟ ᱡᱟᱦᱟᱸ ᱦᱚᱨ ᱵᱚᱱ ᱧᱮᱞᱮᱫᱼᱟ, ᱱᱚᱣᱟ ᱫᱚ ᱢᱤᱫ ᱫᱷᱟᱣ ᱡᱟᱦᱟᱸ ᱦᱟᱥᱟ ᱡᱟᱦᱟᱸ ᱵᱮᱱᱟᱣ ᱟᱠᱟᱱᱟ, ᱚᱸᱰᱮ ᱠᱷᱚᱱᱟᱜ ᱢᱤᱫ ᱫᱷᱟᱣ ᱜᱟᱱ ᱦᱚᱸ ᱢᱩᱨᱩᱢ ᱜᱮ ᱵᱟᱭ ᱮᱢ ᱟᱠᱟᱱᱟ᱾ ᱮᱱᱠᱷᱟᱱ ᱟᱨ ᱛᱤᱱᱟᱹᱜ ᱵᱚᱨᱥᱚ ᱫᱚᱨᱠᱟᱨ ᱱᱚᱣᱟ ᱢᱩᱨᱩᱢ ᱮᱢ ᱞᱟᱹᱜᱤᱫ ᱛᱮ? ᱟᱨ ᱟᱞᱮ ᱟᱹᱛᱩ ᱫᱚ ᱱᱟᱦᱟᱜ ᱯᱮ ᱵᱟᱲᱟᱭᱟ ᱪᱮ ᱵᱟᱝ ᱛᱟᱵᱚᱱ, ᱵᱩᱴᱟᱹ ᱥᱟᱺᱦᱤᱡ ᱛᱮᱦᱮᱧ ᱤᱧ ᱞᱟᱹᱭ ᱟᱯᱮ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱳᱰᱤᱥᱟ ᱨᱟᱡᱽᱡᱚ ᱨᱮᱱᱟᱜ ᱢᱚᱭᱩᱨᱵᱷᱚᱸᱡᱽ ᱡᱮᱞᱟ ᱨᱮᱱᱟᱜ ᱛᱤᱨᱤᱝ ᱵᱞᱚᱠ ᱵᱚᱰᱚᱰᱟᱲᱤᱢᱟ ᱡᱤᱯᱤ ᱨᱮ ᱯᱟᱲᱟᱜᱼᱟ᱾ ᱟᱨ ᱵᱚᱰᱚᱰᱟᱲᱤᱢᱟ ᱡᱟᱦᱟᱸ ᱜᱨᱟᱢ ᱯᱚᱧᱪᱟᱭᱮᱛ ᱢᱮᱱᱟᱜᱼᱟ, ᱚᱸᱰᱮ ᱠᱷᱚᱱᱟᱜ ᱫᱚ ᱥᱤᱨᱤᱯ 1 ᱠᱤᱞᱳᱢᱤᱴᱟᱨ ᱥᱟᱺᱜᱤᱧ ᱨᱮ ᱱᱚᱜᱼᱱᱟ ᱦᱚᱨ ᱛᱟᱵᱚᱱ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱦᱚᱨ ᱢᱮᱱᱟᱜᱼᱟ᱾ ᱟᱨ ᱱᱚᱣᱟ ᱦᱚᱨ ᱫᱚ ᱦᱩᱭᱩᱜ ᱠᱟᱱᱟ, ᱟᱹᱛᱩ ᱱᱟᱦᱟᱜ ᱤᱧ ᱫᱮᱠᱷᱟᱣ ᱟᱯᱮ ᱠᱟᱱᱟ᱾ ᱟᱞᱮ ᱱᱚᱣᱟ ᱫᱚ ᱵᱟᱹᱞᱤᱭᱟᱹᱥᱟᱹᱭ ᱟᱹᱛᱩ ᱠᱟᱱᱟ᱾ ᱟᱨ ᱵᱟᱹᱞᱤᱭᱟᱹᱥᱟᱹᱭ ᱠᱷᱚᱱᱟᱜ ᱱᱚᱣᱟ ᱡᱟᱦᱟᱸ ᱦᱚᱨ ᱪᱟᱞᱟᱣ ᱠᱟᱱᱟ, ᱚᱱᱟ ᱫᱚ ᱥᱟᱞᱜᱟ ᱰᱷᱤᱯᱟᱹ ᱢᱮᱱᱛᱮ ᱢᱤᱫᱴᱤᱡ ᱴᱚᱞᱟ ᱢᱮᱱᱟᱜᱼᱟ᱾ ᱵᱟᱹᱞᱤᱭᱟᱹᱥᱟᱹᱭ ᱨᱮᱱ ᱦᱚᱲ ᱜᱮ ᱱᱟᱦᱟᱜ ᱚᱸᱰᱮ ᱩᱪᱟᱹᱲ ᱟᱠᱟᱱᱟ ᱵᱚᱱ᱾ ᱟᱫᱚ ᱚᱱᱟ ᱴᱚᱞᱟ ᱪᱟᱞᱟᱜ ᱞᱟᱹᱜᱤᱫ ᱛᱮ ᱱᱚᱜᱼᱚ ᱱᱚᱝᱠᱟ ᱦᱚᱨ ᱢᱮᱱᱟᱜᱼᱟ᱾ ᱟᱨ ᱚᱱᱟ ᱴᱚᱞᱟ ᱫᱚ ᱦᱩᱭᱩᱜ ᱠᱟᱱᱟ ᱱᱤᱛᱚᱜ ᱟᱞᱮᱨᱮᱱ ᱜᱚᱲᱚᱢ ᱦᱟᱲᱟᱢ ᱠᱚ ᱚᱸᱰᱮ ᱫᱚᱠᱚ ᱚᱲᱟᱜ ᱫᱩᱣᱟᱹᱨ ᱠᱚ ᱵᱮᱱᱟᱣ ᱞᱮᱫ ᱛᱟᱦᱮᱱᱚᱜ, ᱟᱹᱛᱩ ᱫᱤᱥᱚᱢ ᱞᱮᱫᱼᱟ ᱠᱚ᱾ ᱵᱷᱟᱹᱵᱤ ᱢᱟ ᱜᱚᱲᱚᱢ ᱦᱟᱲᱟᱢ ᱠᱚᱠᱚ ᱜᱚᱡ ᱵᱩᱨᱩᱭᱮᱱ ᱛᱟᱭᱚᱢ ᱛᱮ ᱵᱟᱵᱟ ᱛᱟᱠᱚ ᱛᱮᱦᱮᱧ 65 ᱵᱚᱨᱥᱚ ᱯᱞᱟᱥ ᱠᱚ ᱦᱩᱭᱩᱜ ᱠᱟᱱᱟ᱾ ᱟᱨ ᱱᱤᱛᱚᱜ ᱟᱵᱚᱣᱟᱜ ᱱᱚᱜᱼᱚᱭ 30-35 ᱵᱚᱨᱥᱚ ᱱᱟᱦᱟᱜ ᱦᱩᱭᱩᱜ ᱠᱟᱱᱟ᱾ ᱮᱱᱠᱷᱟᱱ ᱦᱤᱥᱟᱹᱵ ᱞᱮᱠᱷᱟᱱ ᱯᱟᱠᱟᱯᱟᱠᱤ 150 ᱵᱚᱨᱥᱚ ᱠᱷᱚᱱᱟᱜ ᱡᱟᱹᱥᱛᱤᱜ ᱠᱟᱱᱟ ᱱᱚᱰᱮ ᱱᱟᱦᱟᱜ ᱱᱚᱣᱟ ᱟᱹᱛᱩ ᱵᱮᱱᱟᱣ ᱟᱠᱟᱱᱟ᱾ ᱱᱚᱜᱼᱚ ᱱᱟ ᱛᱟᱞᱮ ᱟᱹᱛᱩ ᱱᱚᱝᱠᱟᱛᱮ ᱢᱮᱱᱟᱜᱼᱟ, ᱦᱟᱱᱛᱮ ᱴᱚᱞᱟ ᱱᱟᱦᱟᱜ ᱢᱮᱱᱟᱜᱼᱟ, ᱦᱟᱱᱛᱮ ᱛᱟᱞᱟᱝ ᱟᱹᱰᱤ ᱡᱤᱞᱤᱧ ᱜᱮ ᱢᱮᱱᱟᱜ ᱟᱠᱟᱫᱼᱟ᱾ ᱟᱨ ᱱᱚᱰᱮ ᱦᱚᱸ ᱛᱟᱞᱮ ᱱᱚᱜᱼᱚ ᱱᱚᱝᱠᱟ ᱦᱚᱨ ᱢᱮᱱᱟᱜᱼᱟ, ᱚᱱᱟ ᱞᱚᱥᱚᱫ ᱜᱮᱭᱟ ᱱᱚᱰᱮ ᱟᱹᱛᱩ ᱟᱦᱮᱨ ᱨᱮᱦᱚᱸ ᱵᱚᱞᱚ ᱜᱚᱫᱚᱜ ᱴᱷᱮᱱ᱾ ᱟᱨ ᱦᱟᱱᱛᱮ ᱢᱟ ᱟᱨᱦᱚᱸ ᱢᱮᱱᱟᱜᱼᱟ ᱠᱷᱟᱛᱨᱟ ᱜᱮᱭᱟ᱾ ᱱᱚᱛᱮ ᱱᱟᱦᱟᱜ ᱵᱟᱹᱧ ᱥᱮᱱᱚᱜ ᱠᱟᱱᱟ, ᱱᱚᱛᱮ ᱠᱷᱚᱱᱟᱜ ᱜᱤᱧ ᱠᱮᱢᱨᱟᱭᱟ ᱛᱟᱵᱚᱱ᱾ ᱟᱨ ᱱᱚᱜᱼᱚ ᱱᱚᱝᱠᱟ ᱢᱮᱱᱟᱜᱼᱟ, ᱱᱮᱰᱮ ᱠᱟᱹᱡ ᱫᱷᱟᱨᱟ ᱠᱚ ᱰᱷᱟᱹᱞᱟᱹᱭ ᱧᱚᱜ ᱟᱠᱟᱫ ᱞᱮᱭᱟ ᱴᱚᱞᱟ ᱨᱮ, ᱵᱟᱥ ᱤᱱᱟᱹᱜ ᱜᱮ᱾ ᱟᱨ ᱱᱚᱛᱮ ᱫᱚ ᱜᱚᱴᱟ ᱥᱮᱫ ᱛᱮᱞᱮ ᱠᱷᱟᱫᱽ ᱵᱟᱫᱽ ᱢᱮᱱᱟᱜᱼᱟ᱾ ᱱᱚᱛᱮ ᱦᱚᱸ ᱱᱚᱜᱼᱚᱭ ᱱᱚᱛᱮ ᱠᱚ ᱧᱮᱞ ᱞᱮᱠᱷᱟᱱ ᱚᱱᱛᱮ ᱜᱟᱹᱰᱤ ᱵᱟᱭ ᱪᱟᱞᱟᱜᱼᱟ, ᱱᱤᱛᱚᱜ ᱞᱟᱴᱷᱟᱜ ᱠᱟᱱᱟ ᱯᱩᱨᱟᱹ᱾ ᱱᱤᱛᱚᱜ ᱫᱷᱟᱹᱵᱤᱡ ᱛᱮ ᱟᱹᱛᱩ ᱫᱤᱥᱚᱢ ᱨᱮᱭᱟᱜ ᱦᱚᱨ ᱱᱚᱜᱼᱚ ᱱᱚᱝᱠᱟ ᱢᱮᱱᱟᱜ ᱟᱠᱟᱫᱼᱟ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱦᱚᱨ ᱚᱠᱚᱭ ᱦᱮᱡ ᱥᱮᱱ ᱫᱟᱲᱮᱭᱟᱜᱼᱟᱭ, ᱱᱤᱡᱮ ᱦᱚᱸᱯᱮ ᱴᱷᱤᱠᱟᱹ ᱫᱟᱲᱮᱭᱟᱜ ᱠᱟᱱᱟ᱾ ᱱᱚᱰᱮ ᱚᱠᱟ ᱜᱟᱹᱰᱤ ᱦᱮᱡ ᱥᱮᱱ ᱫᱟᱲᱮᱭᱟᱜᱼᱟ, ᱱᱟ ᱟᱢᱵᱩᱞᱮᱱᱥ ᱦᱮᱡ ᱥᱮᱱ ᱫᱟᱲᱮᱭᱟᱜᱼᱟ, ᱱᱟ ᱢᱚᱴᱚᱨ ᱥᱟᱭᱠᱮᱞ ᱦᱮᱡ ᱥᱮᱱ ᱫᱟᱲᱮᱭᱟᱜᱼᱟ, ᱱᱟ ᱪᱮᱫ ᱞᱮᱠᱟ ᱦᱮᱡ ᱥᱮᱱ ᱫᱟᱲᱮᱭᱟᱜᱼᱟ᱾ ᱮᱱᱠᱷᱟᱱ ᱱᱚᱰᱮᱱ ᱠᱚ ᱦᱚᱲ ᱪᱮᱫ ᱞᱮᱠᱟ ᱚᱵᱚᱥᱛᱟ ᱨᱮᱵᱚ ᱛᱟᱦᱮᱱ ᱠᱟᱱᱟ, ᱚᱱᱟ ᱢᱟᱱᱮ ᱱᱤᱡᱮ ᱛᱮᱦᱚᱸ ᱵᱚ ᱴᱷᱤᱠᱟᱹ ᱫᱟᱲᱮᱭᱟᱜ ᱠᱟᱱᱟ᱾ ᱛᱮᱦᱮᱧ ᱱᱚᱰᱮ ᱡᱟᱦᱟᱸ ᱛᱤᱱᱟᱹᱜ ᱜᱮ ᱟᱵᱚ ᱛᱤᱨᱤᱝ ᱵᱞᱚᱠ ᱨᱮ ᱢᱮᱱᱟᱜ ᱟᱠᱟᱫ ᱠᱚᱣᱟ ᱯᱨᱚᱥᱟᱥᱚᱱᱤᱠ, ᱢᱟᱱᱮ ᱤᱧᱤᱧ ᱵᱷᱟᱹᱵᱤᱭᱮᱫᱼᱟ ᱯᱟᱞᱮᱱᱚᱜ ᱱᱚᱰᱮᱱᱤᱡ ᱡᱟᱦᱟᱸᱭ ᱥᱚᱨᱠᱟᱨᱮ ᱛᱟᱦᱮᱸ ᱠᱟᱱᱟ, ᱯᱩᱨᱵᱚᱛᱚᱱ ᱥᱚᱨᱠᱟᱨ, ᱱᱤᱛᱚᱜ ᱢᱟ ᱱᱚᱜᱼᱚᱭ ᱦᱚᱞᱟ ᱢᱟᱫᱷᱮᱨᱤᱡ ᱥᱚᱨᱠᱟᱨ ᱠᱟᱱᱟᱭ, 25 ᱵᱚᱨᱥᱚ, ᱢᱟᱱᱮ ᱯᱟᱸᱪ ᱛᱷᱚᱨ ᱵᱚᱱ ᱫᱟᱲᱮ ᱟᱠᱟᱫᱟ, ᱢᱤᱱᱥ 25 ᱵᱚᱨᱥᱚ ᱜᱮ ᱦᱤᱥᱟᱹᱵ ᱯᱟᱲᱟᱜᱼᱟ᱾ ᱩᱱᱤ ᱥᱚᱨᱠᱟᱨ ᱛᱟᱦᱮᱸ ᱠᱟᱛᱮ ᱛᱮᱦᱮᱧ ᱟᱹᱛᱩ ᱫᱤᱥᱚᱢ ᱨᱮᱭᱟᱜ ᱦᱟᱞ ᱪᱮᱫ ᱞᱮᱠᱟᱭ ᱫᱚᱦᱚ ᱟᱠᱟᱫ ᱱᱚᱰᱮ ᱱᱚᱜᱼᱚ ᱱᱚᱝᱠᱟ ᱱᱤᱛᱚᱜ ᱫᱷᱟᱹᱵᱤᱡ ᱛᱮ᱾ ᱪᱟᱱᱥ ᱵᱚᱱ ᱮᱢᱟᱫ ᱫᱮᱭᱟ 5 ᱵᱚᱨᱥᱚ, 10 ᱵᱚᱨᱥᱚ ᱨᱮ ᱠᱟᱹᱢᱤ ᱵᱟᱢ ᱫᱟᱲᱮᱭᱟᱜᱼᱟ, ᱚᱱᱟ ᱠᱷᱟᱹᱛᱤᱨ ᱛᱮ 25 ᱵᱚᱨᱥᱚ ᱥᱩᱨ ᱨᱮᱭᱟᱜ ᱠᱟᱛᱷᱟ ᱵᱟᱝ ᱠᱟᱱᱟ, ᱢᱤᱫᱴᱤᱡ ᱦᱩᱰᱤᱧ ᱦᱩᱰᱤᱧ ᱜᱤᱫᱽᱨᱟᱹ ᱡᱚᱱᱢᱚ ᱠᱟᱛᱮ ᱢᱤᱫᱴᱤᱡ ᱥᱚᱝᱥᱟᱨᱮ ᱵᱮᱱᱟᱣᱮᱫᱼᱟ᱾ ᱛᱮᱦᱮᱧ ᱮᱱᱛᱮ ᱨᱮᱦᱚᱸ ᱳᱰᱤᱥᱟ ᱥᱚᱨᱠᱟᱨ ᱡᱟᱦᱟᱸᱭ ᱛᱟᱦᱮᱸ ᱠᱟᱱᱟ, ᱪᱟᱦᱟᱣ ᱞᱮᱠᱷᱟᱱᱮ ᱢᱤᱫ ᱫᱤᱱ, ᱯᱨᱚᱛᱮᱠ ᱫᱤᱱ ᱡᱩᱫᱤ ᱢᱤᱢᱤᱫ ᱜᱟᱢᱞᱟ ᱠᱟᱛᱮ ᱦᱚᱸ ᱱᱚᱰᱮ ᱢᱩᱨᱩᱢ ᱯᱚᱠᱟᱵᱟ, ᱮᱱᱠᱷᱟᱱ ᱜᱮ ᱱᱚᱣᱟ ᱦᱚᱨ ᱦᱩᱱᱟᱹᱝ ᱵᱮᱱᱟᱣ ᱠᱚᱜᱼᱟ᱾ ᱩᱱᱟᱹᱜ ᱥᱚᱢᱚᱭ ᱧᱟᱢ ᱞᱮᱜᱼᱟ, ᱛᱮᱦᱮᱧ ᱫᱷᱟᱹᱵᱤᱡ ᱛᱮ ᱱᱚᱰᱮ ᱵᱟᱭ ᱧᱮᱞ ᱧᱟᱢ ᱞᱮᱜᱼᱟ᱾ ᱡᱟᱦᱟᱸ ᱛᱤᱱᱟᱹᱜ ᱱᱚᱰᱮ ᱢᱮᱱᱟᱜ ᱟᱠᱟᱫ ᱠᱚᱣᱟ ᱯᱚᱧᱪᱟᱭᱮᱛ ᱨᱮᱱ ᱡᱟᱦᱟᱸ ᱛᱤᱱᱟᱹᱜ ᱠᱟᱨᱡᱚᱠᱚᱨᱛᱟ ᱠᱚ, ᱚᱸᱰᱮ ᱠᱷᱚᱱᱟᱜ ᱵᱞᱚᱠ ᱞᱮᱵᱮᱞ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱩᱱᱟᱹᱜ ᱫᱷᱟᱣ ᱩᱱᱠᱩ ᱴᱷᱮᱱ ᱚᱵᱷᱤᱡᱳᱜᱽ ᱮᱢ ᱟᱠᱟᱱᱟ, ᱞᱟᱹᱭ ᱟᱠᱟᱱᱟ, ᱮᱱᱛᱮ ᱨᱮᱦᱚᱸ ᱱᱤᱛᱚᱜ ᱫᱷᱟᱹᱵᱤᱡ ᱱᱚᱣᱟ ᱦᱚᱨ ᱱᱟᱥᱮ ᱦᱚᱸ ᱵᱟᱭ ᱯᱚᱨᱤᱵᱚᱨᱛᱚᱱ ᱟᱠᱟᱱᱟ, ᱚᱱᱠᱟ ᱜᱮ ᱢᱮᱱᱟᱜᱼᱟ᱾ ᱟᱨ ᱡᱟᱦᱟᱸ ᱛᱤᱱᱟᱹᱜ ᱱᱚᱰᱮ ᱟᱵᱚ ᱛᱤᱨᱤᱝ ᱵᱞᱚᱠ ᱨᱮᱱ ᱡᱟᱦᱟᱸ ᱛᱤᱱᱟᱹᱜ ᱱᱮᱛᱟ ᱢᱚᱱᱛᱨᱤ ᱢᱮᱱᱟᱜ ᱠᱚᱣᱟ, ᱚᱱᱟ ᱡᱟᱦᱟᱸ ᱥᱚᱨᱯᱚᱧᱪ ᱴᱷᱮᱱ ᱠᱷᱚᱱ ᱮᱦᱚᱵ ᱠᱟᱛᱮᱫ PS member ᱴᱷᱮᱱ ᱠᱷᱚᱱ, ᱡᱤᱞᱟ ᱯᱚᱨᱤᱥᱚᱫ ᱴᱷᱮᱱ ᱠᱷᱚᱱ ᱱᱤᱛᱚᱜ ᱫᱷᱟᱹᱵᱤᱡ ᱛᱮ ᱢᱤᱫ ᱫᱤᱱ ᱠᱟᱛᱮᱫ ᱦᱚᱸ ᱱᱚᱣᱟ ᱦᱚᱨ ᱨᱮᱱᱟᱜ ᱪᱟᱨᱪᱟ ᱦᱚᱸ ᱵᱟᱭ ᱦᱩᱭ ᱟᱠᱟᱱᱟ ᱡᱮ ᱱᱚᱣᱟ ᱪᱮᱫ ᱞᱮᱠᱟᱨᱮ ᱵᱚᱱ ᱴᱷᱤᱠ ᱨᱩᱣᱟᱹᱲ ᱟᱠᱚᱣᱟ᱾ ᱚᱱᱟ ᱞᱟᱹᱜᱤᱫ ᱛᱮ ᱚᱠᱚᱭ ᱦᱚᱸ ᱱᱤᱛᱚᱜ ᱫᱷᱟᱹᱵᱤᱡ ᱚᱱᱟ ᱯᱚᱫᱚᱠᱷᱮᱯ ᱜᱮ ᱵᱟᱠᱚ ᱤᱫᱤ ᱟᱠᱟᱫᱼᱟ᱾ ᱱᱩᱠᱩ ᱫᱚ ᱟᱹᱞᱤᱧ ᱞᱤᱧ ᱩᱭᱦᱟᱹᱨ ᱠᱚᱣᱟ, ᱱᱩᱠᱩᱣᱟᱜ ᱫᱚ ᱡᱟᱦᱟᱸ ᱛᱤᱱᱟᱹᱜ ᱜᱮ, ᱡᱟᱦᱟᱸ ᱛᱤᱱᱟᱹᱜ ᱱᱩᱠᱩ ᱤᱞᱮᱠᱴᱮᱰ ᱢᱮᱢᱵᱟᱨ ᱠᱚ ᱛᱟᱦᱮᱱ ᱠᱟᱱᱟ, ᱱᱩᱠᱩ ᱫᱚ ᱱᱩᱠᱩ ᱟᱵᱚ ᱨᱮᱸᱜᱮᱡ ᱦᱚᱲ ᱪᱮ ᱟᱹᱫᱤᱵᱟᱹᱥᱤ ᱠᱚ ᱞᱟᱹᱜᱤᱫ ᱫᱚ ᱫᱟᱭᱟ ᱫᱩᱞᱟᱹᱲ ᱵᱤᱞᱠᱩᱞ ᱜᱮ ᱵᱟᱹᱱᱩᱜᱼᱟ᱾ ᱠᱮᱵᱚᱞ ᱱᱩᱠᱩ ᱫᱚ ᱧᱮᱞ ᱚᱪᱚ, ᱞᱳᱠ ᱫᱮᱠᱷᱟᱲᱮ ᱞᱟᱹᱜᱤᱫ ᱱᱩᱠᱩ ᱫᱚᱠᱚ ᱛᱤᱸᱜᱩᱱ ᱠᱟᱱᱟ ᱟᱨ ᱠᱚ ᱫᱟᱲᱮᱭᱮᱫ ᱠᱚᱣᱟ ᱵᱚᱱ ᱟᱵᱚ ᱜᱮ᱾ ᱩᱱᱠᱩ ᱫᱚ ᱠᱮᱵᱚᱞ ᱱᱤᱱᱟᱹᱜ ᱛᱟᱠᱚ ᱨᱟᱹᱥᱠᱟᱹ ᱢᱮᱱᱟᱜᱼᱟ, ᱚᱠᱟᱨᱮ ᱵᱚᱞ ᱮᱱᱮᱡ, ᱚᱠᱟᱨᱮ ᱥᱯᱳᱨᱴ, ᱚᱱᱟ ᱠᱚᱨᱮ ᱪᱟᱞᱟᱣ ᱠᱟᱛᱮ, ᱚᱱᱟ ᱡᱟᱦᱟᱸ ᱥᱴᱮᱡᱽ ᱨᱮ ᱫᱮᱡ ᱠᱟᱛᱮ, ᱚᱱᱟ ᱪᱮᱭᱟᱨ ᱨᱮ ᱫᱩᱲᱩᱵ ᱠᱟᱛᱮ, ᱱᱚᱰᱮ ᱵᱮᱪ ᱠᱚ ᱞᱟᱜᱟᱣᱟᱫ ᱠᱚ ᱠᱷᱟᱱ ᱟᱹᱰᱤ ᱢᱟᱱᱮ ᱵᱟᱦᱟᱫᱩᱨᱤ, ᱟᱹᱰᱤ ᱠᱩᱥᱤ ᱨᱟᱹᱥᱠᱟᱹ, ᱤᱱᱟᱹ ᱜᱮ ᱛᱟᱠᱚ ᱩᱱᱠᱩᱣᱟᱜ ᱫᱚ ᱨᱟᱹᱥᱠᱟᱹ᱾ ᱥᱮᱱ ᱠᱟᱛᱮ ᱠᱷᱟᱹᱞᱤ ᱵᱟᱨ ᱛᱤ ᱛᱮᱠᱚ ᱡᱚᱦᱟᱨ ᱧᱚᱜ ᱠᱮᱫ ᱠᱷᱟᱱ ᱤᱱᱟᱹ ᱜᱮ ᱟᱹᱰᱤ ᱨᱟᱹᱥᱠᱟᱹ᱾ ᱟᱨ ᱚᱠᱚᱭ ᱜᱚᱡ ᱮᱱ, ᱟᱫ ᱮᱱ, ᱚᱠᱟᱨᱮ ᱮᱠᱥᱤᱰᱮᱱᱴ ᱪᱤᱠᱟᱹᱭᱮᱱᱟ, ᱚᱥᱩᱵᱤᱫᱷᱟ ᱥᱩᱵᱤᱫᱷᱟ ᱨᱮᱫᱚ ᱛᱤᱸᱜᱩ ᱜᱮ ᱵᱤᱞᱠᱩᱞ ᱵᱟᱹᱱᱩᱜ ᱩᱱᱠᱩᱣᱟᱜ ᱫᱚ᱾ ᱩᱱᱠᱩ ᱫᱚ ᱤᱱᱟᱹ ᱠᱷᱟᱱ ᱜᱮ ᱟᱹᱰᱤ ᱠᱩᱥᱤ ᱛᱟᱠᱚ, ᱟᱨ ᱪᱮᱫ ᱦᱚᱸ ᱫᱚᱨᱠᱟᱨ ᱵᱟᱹᱱᱩᱜᱼᱟ᱾ ᱚᱱᱟ ᱠᱷᱟᱹᱛᱤᱨ ᱱᱤᱛᱚᱜ ᱫᱷᱟᱹᱵᱤᱡ ᱱᱚᱜᱼᱚ ᱱᱚᱝᱠᱟ ᱯᱨᱚᱵᱞᱮᱢ ᱢᱮᱱᱟᱜ ᱟᱠᱟᱫᱼᱟ᱾ ᱟᱨ ᱱᱚᱝᱠᱟ ᱜᱮ ᱥᱚᱨᱠᱟᱨ ᱦᱚᱨ ᱠᱚ ᱵᱮᱱᱟᱣ ᱟᱠᱟᱫ ᱵᱚᱱᱟ᱾ ᱪᱮᱨᱦᱟ ᱵᱟᱠᱷᱟᱱ ᱫᱚ ᱢᱟᱥᱮ ᱱᱚᱜᱼᱚᱭ ᱪᱮᱨᱦᱟ ᱵᱟᱭ ᱧᱮᱞᱚᱜ ᱠᱟᱱᱟ? ᱦᱮᱸ, ᱱᱚᱜᱼᱚ ᱱᱚᱝᱠᱟ ᱦᱩᱰᱤᱧ ᱦᱩᱰᱤᱧ ᱜᱤᱫᱽᱨᱟᱹ ᱠᱚ ᱦᱮᱵᱮ ᱟᱛᱮᱫ ᱠᱚ ᱤᱫᱤᱭᱮᱫ ᱠᱚᱣᱟ ᱰᱟᱠᱛᱚᱨ ᱚᱲᱟᱜ, ᱟᱨ ᱚᱠᱚᱭ ᱦᱚᱸ ᱫᱟᱭᱟ ᱫᱩᱞᱟᱹᱲ ᱜᱮ ᱵᱟᱹᱱᱩᱜ ᱛᱟᱠᱚᱣᱟ ᱢᱟᱥᱮ᱾ ᱟᱨ ᱢᱟ ᱜᱚᱡ ᱩᱛᱟᱹᱨᱚᱜ ᱨᱮᱦᱚᱸ ᱵᱚᱱ ᱚᱠᱚᱭ ᱧᱮᱞ ᱵᱚᱱᱟ ᱱᱚᱜᱼᱚ ᱱᱚᱝᱠᱟ᱾ ᱱᱚᱜᱼᱚ ᱱᱚᱝᱠᱟ ᱦᱩᱰᱤᱧ ᱦᱩᱰᱤᱧ ᱜᱤᱫᱽᱨᱟᱹ ᱠᱚ ᱥᱠᱩᱞ ᱠᱚ ᱪᱟᱞᱟᱜ ᱠᱟᱱᱟ, ᱢᱟᱱᱮ ᱛᱤᱱᱟᱹᱜ ᱚᱥᱩᱵᱤᱫᱷᱟ ᱵᱩᱡᱷᱟᱹᱣ ᱢᱮ᱾ ᱱᱚᱰᱮ ᱛᱟᱲᱟᱢ ᱦᱚᱸ ᱵᱟᱭ ᱜᱟᱱᱚᱜ ᱠᱟᱱᱟ, ᱡᱚᱛᱟ ᱛᱮ ᱴᱷᱚᱢᱯᱮ ᱪᱟᱵᱟᱭᱮᱱᱟ᱾ ᱱᱚᱜᱼᱚ ᱱᱚᱝᱠᱟ᱾ ᱱᱚᱣᱟ ᱱᱤᱛᱚᱜ ᱫᱷᱟᱹᱵᱤᱡ ᱜᱮ ᱚᱠᱚᱭ ᱦᱚᱸ ᱥᱚᱨᱠᱟᱨᱤ ᱯᱨᱚᱥᱟᱥᱚᱱᱤᱠ ᱱᱤᱛᱚᱜ ᱫᱷᱟᱹᱨᱤᱡ ᱚᱠᱚᱭᱟᱜ ᱢᱮᱫ ᱨᱮ ᱱᱚᱡᱚᱨ ᱨᱮᱜᱮ ᱵᱟᱭ ᱞᱟᱜᱟᱜ ᱠᱟᱱᱟ᱾ ᱛᱩᱞ ᱥᱚᱡᱷᱮᱭᱮᱱᱟ? ᱛᱚ ᱚᱰᱚᱠᱚᱜ ᱪᱟᱞᱟᱜᱼᱟ? ᱵᱟᱝᱜᱮ, ᱤᱭᱟᱹ, ᱢᱟᱲᱟᱝ᱾ ᱟᱨ ᱱᱚᱣᱟ ᱦᱚᱨ ᱛᱮᱫᱚ ᱱᱟᱦᱟᱜ ᱯᱮᱭᱟ ᱯᱚᱧᱪᱟᱭᱮᱛ ᱨᱮᱱ ᱦᱚᱲ ᱱᱚᱰᱮ ᱦᱤᱡᱩᱜ ᱥᱮᱱᱚᱜ ᱞᱟᱹᱜᱤᱫ ᱥᱩᱵᱤᱫᱷᱟ ᱛᱟᱠᱚ ᱢᱮᱱᱟᱜᱼᱟ᱾ ᱟᱨ ᱱᱚᱰᱮ ᱵᱚᱰᱱᱟᱨᱟᱱᱤ ᱡᱤᱯᱤ, ᱞᱩᱯᱩᱝ ᱡᱤᱯᱤ ᱟᱨ ᱠᱩᱞᱩᱜᱷᱩᱴᱩ ᱡᱤᱯᱤ ᱨᱮᱱ ᱦᱚᱲ ᱫᱚ ᱱᱚᱝᱠᱟ ᱛᱮᱜᱮ ᱦᱤᱡᱩᱜ ᱟᱠᱚ᱾ ᱱᱚᱣᱟ ᱟᱹᱰᱤ ᱥᱚᱡᱷᱮ ᱦᱚᱨ ᱠᱟᱱᱟ ᱛᱟᱠᱚ᱾ ᱱᱚᱣᱟ ᱦᱚᱨ ᱴᱷᱤᱠ ᱵᱟᱝ ᱠᱷᱟᱹᱛᱤᱨ ᱛᱮ ᱩᱱᱠᱩ ᱦᱚᱸ ᱟᱹᱪᱩᱨ ᱠᱟᱛᱮ ᱪᱟᱞᱟᱜ ᱦᱩᱭ ᱟᱠᱚ ᱠᱟᱱᱟ᱾ ᱟᱨ ᱛᱮᱦᱮᱧ ᱱᱚᱣᱟ ᱡᱟᱦᱟᱸ ᱵᱚᱱ ᱢᱮᱢᱮᱱ ᱠᱟᱱᱟ, ᱱᱚᱣᱟ ᱫᱚ ᱱᱟᱦᱟᱜ ᱟᱵᱚ ᱯᱟᱨᱥᱚᱱᱟᱞ, ᱱᱤᱡᱮᱨ ᱯᱟᱨᱥᱚᱱᱟᱞ ᱞᱟᱹᱜᱤᱫ ᱫᱚ ᱱᱟᱦᱟᱜ ᱵᱟᱵᱚᱱ ᱢᱮᱱᱮᱫᱼᱟ᱾ ᱱᱚᱣᱟ ᱫᱚ ᱢᱟᱱᱮ ᱥᱚᱨᱵᱚᱥᱟᱫᱷᱟᱨᱚᱱ ᱦᱚᱲ ᱞᱟᱹᱜᱤᱫ ᱵᱚᱱ ᱢᱮᱱᱮᱫᱼᱟ᱾ ᱱᱚᱣᱟ ᱡᱩᱫᱤ ᱦᱚᱨ ᱴᱷᱤᱠ ᱵᱮᱱᱟᱣ ᱞᱮᱱᱠᱷᱟᱱ ᱫᱚ ᱡᱚᱛᱚ ᱦᱚᱲ ᱵᱚᱱ ᱥᱩᱵᱤᱫᱷᱟᱜᱼᱟ, ᱡᱟᱦᱟᱸ ᱛᱤᱱᱟᱹᱜ ᱜᱮ ᱦᱟᱱᱛᱮ ᱠᱷᱚᱱ ᱦᱤᱡᱩᱜ ᱥᱮᱱᱚᱜ ᱦᱚᱲ ᱠᱚᱦᱚᱸ, ᱟᱨ ᱟᱵᱚ ᱠᱚᱦᱚᱸ ᱵᱚ ᱥᱩᱵᱤᱫᱷᱟᱜᱼᱟ᱾ ᱡᱟᱦᱟᱸ ᱞᱮᱠᱟ ᱥᱤᱪᱩᱭᱮᱥᱚᱱ ᱢᱮᱱᱟᱜᱼᱟ ᱵᱷᱟᱹᱭ ᱦᱚᱨ, ᱱᱚᱣᱟ ᱫᱚ ᱢᱤᱫᱴᱤᱡ ᱠᱟᱞᱟ ᱠᱚᱸᱫᱟᱧ ᱦᱚᱸ ᱟᱜ ᱦᱚᱸ ᱵᱤᱰᱟᱹᱜ ᱜᱮᱭᱟ᱾ ᱱᱚᱣᱟ ᱫᱚ ᱟᱨ ᱚᱠᱚᱭ ᱵᱟᱢ ᱨᱚᱲᱟ ᱢᱟᱥᱮ? ᱵᱚᱰᱰᱟᱲᱤᱢᱟ ᱡᱤᱯᱤ ᱨᱤᱱᱤᱡ ᱡᱟᱦᱟᱸᱭ ᱥᱚᱨᱯᱚᱧᱪ ᱱᱤᱛᱚᱜ ᱡᱟᱦᱟᱸᱭ ᱢᱮᱱᱟᱜ ᱟᱠᱟᱫᱮᱭᱟ, ᱚᱱᱟ ᱢᱟᱲᱟᱝ ᱨᱮ ᱡᱟᱦᱟᱸᱭ ᱠᱤᱱ ᱛᱟᱦᱮᱸ ᱠᱟᱱᱟ, ᱛᱟᱦᱮᱱᱟ ᱯᱩᱨᱵᱚᱛᱚᱱᱚ ᱥᱚᱨᱯᱚᱧᱪ, ᱢᱟᱱᱮ ᱯᱟᱸᱪᱴᱤ ᱴᱟᱨᱢ ᱞᱮ ᱫᱟᱲᱮ ᱞᱮᱫ ᱠᱤᱱᱟ ᱟᱹᱠᱤᱱ, ᱠᱚᱱᱴᱤᱱᱤᱭᱩ ᱯᱮ ᱫᱷᱟᱣ ᱠᱤᱱ ᱫᱟᱲᱮ ᱞᱮᱱᱟ᱾ ᱚᱱᱟ ᱯᱚᱨᱮ ᱟᱹᱠᱤᱱ ᱛᱮᱠᱚ, ᱟᱹᱠᱤᱱᱤᱡ ᱵᱚᱭᱦᱟ ᱵᱟᱹᱦᱩᱭ ᱫᱟᱲᱮ ᱞᱮᱱᱟ ᱛᱟᱦᱮᱱᱚᱜ, ᱟᱹᱠᱤᱱᱤᱡ ᱢᱤᱥᱮᱥ ᱠᱤᱱ ᱛᱟᱦᱮᱸ ᱠᱟᱱᱟ᱾ ᱮᱱᱛᱮ ᱨᱮᱦᱚᱸ ᱱᱤᱛᱚᱜ ᱫᱷᱟᱹᱵᱤᱡ ᱟᱹᱠᱤᱱᱟᱜ ᱮᱨᱤᱭᱟ ᱨᱮ ᱱᱚᱜᱼᱚ ᱱᱚᱝᱠᱟ ᱥᱚᱢᱚᱥᱥᱟ ᱢᱮᱱᱟᱜ ᱟᱠᱟᱫ ᱜᱮᱭᱟ᱾ ᱮᱱᱠᱷᱟᱱ ᱟᱨ ᱛᱤᱱᱟᱹᱜ ᱵᱚᱨᱥᱚ ᱫᱚᱨᱠᱟᱨ ᱢᱤᱫᱴᱤᱡ, ᱢᱟᱱᱮ ᱟᱹᱠᱤᱱᱟᱜ ᱡᱤᱯᱤ ᱵᱷᱤᱛᱤᱨ ᱨᱮ ᱥᱚᱡᱟᱲᱤ ᱞᱟᱹᱜᱤᱫ ᱛᱮ ᱟᱨ ᱛᱤᱱᱟᱹᱜ ᱵᱚᱨᱥᱚ ᱫᱚᱨᱠᱟᱨ? ᱵᱷᱟᱹᱵᱤ ᱢᱟ ᱪᱮᱫ ᱞᱮᱠᱟ ᱪᱮ ᱠᱟᱹᱢᱤ ᱠᱚ ᱵᱟᱭ ᱦᱤᱡᱩᱜ ᱠᱟᱱᱟ ᱛᱟᱦᱮᱱᱚᱜ, ᱥᱚᱨᱠᱟᱨᱤ ᱵᱟᱭ ᱮᱢᱚᱜ ᱠᱟᱱᱟ ᱛᱟᱦᱮᱱᱚᱜ, ᱪᱮᱫ ᱞᱮᱠᱟ, ᱚᱱᱟ ᱦᱚᱸ ᱵᱟᱵᱚᱱ ᱞᱟᱹᱭ ᱫᱟᱲᱮᱭᱟᱜᱼᱟ᱾ ᱟᱨ ᱱᱚᱜᱼᱚ ᱱᱚᱝᱠᱟ ᱥᱤᱪᱩᱭᱮᱥᱚᱱ ᱢᱮᱱᱟᱜᱼᱟ᱾ ᱱᱤᱛᱚᱜ ᱜᱮ ᱡᱟᱦᱟᱸ ᱥᱚᱨᱯᱚᱧᱪ ᱢᱮᱱᱟᱜ ᱠᱚᱣᱟ, ᱱᱩᱠᱤᱱ ᱦᱚᱸᱠᱤᱱ ᱵᱟᱨ ᱯᱮ ᱫᱷᱟᱣ ᱠᱤᱱ ᱢᱮᱱ ᱟᱠᱟᱱᱟ ᱱᱚᱣᱟ ᱦᱚᱨ ᱞᱟᱹᱜᱤᱫ ᱛᱮ, ᱮᱴᱞᱤᱥᱴ ᱡᱟᱹᱥᱛᱤ ᱵᱟᱝ ᱠᱟᱛᱮᱫ ᱢᱩᱨᱩᱢ ᱨᱮᱦᱚᱸ ᱯᱚᱠᱟᱣ ᱟᱞᱮ ᱵᱤᱱ, ᱤᱱᱟᱹᱜ ᱠᱷᱟᱱ ᱜᱮᱞᱮ ᱥᱩᱵᱤᱫᱷᱟᱜᱼᱟ᱾ ᱢᱟᱱᱮ ᱤᱱᱟᱹᱜ ᱵᱚᱨᱥᱚ ᱦᱩᱭᱮᱱ ᱨᱮᱦᱚᱸ ᱱᱤᱛᱚᱜ ᱫᱷᱟᱹᱵᱤᱡ ᱛᱮ ᱱᱚᱣᱟ ᱦᱚᱨ ᱱᱚᱝᱠᱟ ᱜᱮ ᱢᱮᱱᱟᱜ ᱟᱠᱟᱫᱼᱟ᱾ ᱮᱱᱠᱷᱟᱱ ᱪᱮᱫ ᱞᱮᱠᱟ ᱱᱚᱰᱮ ᱢᱟᱹᱱᱢᱤ ᱚᱰᱚᱠ ᱵᱚᱞᱚ ᱦᱩᱭᱩᱜ ᱠᱟᱱᱟ, ᱱᱤᱡᱮ ᱵᱚ ᱴᱷᱤᱠᱟᱹ ᱫᱟᱲᱮᱭᱟᱜ ᱠᱟᱱᱟ᱾ ᱟᱨ ᱱᱚᱣᱟ ᱡᱩᱫᱤ ᱵᱟᱭ ᱥᱩᱫᱷᱟᱹᱨᱚᱜᱼᱟ ᱱᱚᱣᱟ ᱦᱚᱨ, ᱤᱱᱟᱹ ᱠᱷᱟᱱ ᱢᱟ ᱵᱤᱠᱚᱞᱯᱚ ᱵᱩᱫᱷᱤ ᱦᱚᱸ ᱚᱰᱚᱠᱚᱜ ᱜᱮᱭᱟ, ᱧᱮᱞ ᱦᱩᱭᱩᱜ ᱜᱮᱭᱟ᱾ ᱟᱨ ᱛᱤᱱᱟᱹᱜ ᱫᱤᱱ ᱱᱚᱝᱠᱟᱢ ᱛᱟᱦᱮᱱᱟ ᱵᱚᱭᱦᱟ? ᱱᱩᱠᱩ ᱡᱟᱦᱟᱸ ᱛᱤᱱᱟᱹᱜ ᱥᱚᱨᱯᱚᱧᱪ ᱠᱚ ᱦᱩᱭᱱᱟᱠᱚ, ᱡᱤᱞᱟ ᱯᱚᱨᱤᱥᱚᱫᱽ ᱠᱚ, PS member ᱠᱚ, 5 ᱵᱚᱨᱥᱚ ᱯᱩᱨᱟᱹᱣᱮᱱ ᱠᱷᱟᱱ ᱟᱹᱛᱩ ᱟᱹᱛᱩ, ᱚᱲᱟᱜ ᱚᱲᱟᱜ ᱫᱟᱬᱟ ᱠᱟᱛᱮ ᱡᱚᱦᱟᱨ ᱡᱚᱦᱟᱨ ᱛᱮᱠᱚ ᱪᱟᱞᱟᱜᱼᱟ ᱵᱷᱳᱴ ᱠᱚᱠᱚᱭ ᱞᱟᱹᱜᱤᱫ ᱛᱮ᱾ ᱫᱟᱲᱮ ᱞᱮᱱᱠᱷᱟᱱ ᱠᱚ ᱢᱤᱫ ᱫᱷᱟᱣ ᱟᱨ ᱚᱱᱟ ᱮᱨᱤᱭᱟ ᱜᱮ ᱵᱟᱠᱚ ᱞᱟᱹᱭᱟ᱾ ᱟᱨᱮ ᱵᱷᱟᱹᱭ, ᱟᱯᱮ ᱯᱮ ᱫᱟᱲᱮᱭᱟ ᱠᱟᱱᱟ ᱱᱩᱠᱩᱣᱟᱜ ᱵᱷᱳᱴ ᱛᱮ, ᱟᱯᱮ ᱫᱚ ᱫᱟᱲᱮᱭᱟᱱ ᱯᱚᱨᱮ ᱫᱚ ᱟᱹᱛᱩ ᱟᱹᱛᱩ ᱪᱟᱞᱟᱣ ᱠᱟᱛᱮ, ᱰᱟᱭᱨᱤ ᱥᱟᱵ ᱠᱟᱛᱮ ᱪᱟᱞᱟᱣ ᱠᱟᱛᱮ ᱟᱯᱮ ᱥᱚᱨᱵᱷᱮ ᱫᱚᱨᱠᱟᱨ ᱠᱟᱱᱟ, ᱚᱠᱚᱭ ᱚᱠᱟ ᱟᱹᱛᱩ ᱨᱮ ᱪᱮᱫ ᱪᱮᱫ ᱚᱥᱩᱵᱤᱫᱷᱟ ᱢᱮᱱᱟᱜᱼᱟ, ᱪᱮᱫ ᱪᱮᱫ ᱯᱨᱚᱵᱞᱮᱢ ᱢᱮᱱᱟᱜᱼᱟ, ᱡᱚᱛᱚ ᱞᱤᱥᱴ ᱠᱟᱛᱮ ᱤᱫᱤᱭᱟᱯᱮ ᱟᱨ ᱚᱱᱟ ᱟᱫᱷᱟᱨ ᱛᱮ ᱠᱟᱹᱢᱤ ᱯᱮ ᱠᱚᱨᱟᱣ ᱦᱩᱱᱟᱹᱝ᱾ ᱟᱯᱮ ᱢᱟ ᱢᱤᱫ ᱫᱷᱟᱣ ᱯᱮ, 5 ᱵᱚᱨᱥᱚ ᱨᱮ ᱢᱤᱫ ᱫᱷᱟᱣ ᱯᱮ ᱚᱰᱚᱠᱚᱜ ᱠᱟᱱᱟ ᱠᱚᱠᱚᱭ, ᱟᱨ ᱪᱮᱫ ᱦᱚᱸ ᱵᱟᱝ ᱚᱱᱟ ᱪᱷᱟᱲᱟ ᱫᱚ᱾ ᱛᱟᱨᱯᱚᱨᱮ ᱤᱞᱮᱠᱥᱚᱱ ᱢᱟᱲᱟᱝ ᱨᱮ ᱯᱩᱨᱵᱚᱛᱚᱱ ᱥᱚᱨᱠᱟᱨ ᱨᱮ ᱡᱟᱦᱟᱸᱭ VK Pandian ᱜᱚᱢᱠᱮ ᱛᱟᱹᱠᱤᱱ ᱱᱚᱰᱮ ᱠᱤᱱ ᱥᱮᱴᱮᱨ ᱞᱮᱱ ᱛᱟᱦᱮᱱ ᱟᱵᱚ ᱨᱟᱭᱨᱚᱝᱯᱩᱨ, ᱟᱨ ᱱᱚᱣᱟ ᱜᱨᱤᱵᱷᱮᱱᱥ ᱠᱟᱞᱮᱠᱥᱚᱱ ᱨᱮ, ᱩᱱ ᱡᱚᱦᱚᱜ ᱦᱚᱸ ᱟᱹᱞᱤᱧ ᱱᱤᱡᱮ ᱠᱷᱩᱫ ᱚᱱᱟ ᱜᱨᱤᱵᱷᱮᱱᱥ ᱞᱤᱧ ᱤᱫᱤ ᱦᱚᱴᱚ ᱠᱟᱛᱮ ᱞᱤᱧ ᱮᱢ ᱟᱠᱟᱫ ᱠᱤᱱ ᱛᱟᱦᱮᱱᱟ᱾ ᱟᱫᱚ ᱚᱱᱟ ᱠᱟᱜᱚᱡᱽ ᱠᱚᱫᱚ ᱚᱠᱟ ᱥᱮᱫ ᱠᱤᱱ ᱪᱟᱯᱟᱫ ᱜᱤᱰᱤ ᱠᱟᱫᱼᱟ ᱪᱮ ᱪᱮᱫ ᱠᱤᱱ ᱪᱤᱠᱟᱹ ᱠᱮᱫᱼᱟ, ᱯᱟᱛᱟ ᱵᱟᱝ, ᱚᱱᱟ ᱢᱟ ᱵᱟᱹᱞᱤᱧ ᱞᱟᱹᱭ ᱫᱟᱲᱮᱭᱟᱜᱼᱟ᱾ ᱚᱱᱟ ᱥᱟᱶᱛᱮ ᱱᱚᱰᱮ BDO madam ᱛᱟᱹᱠᱤᱱ ᱦᱚᱸᱞᱤᱧ ᱮᱢ ᱟᱠᱟᱫ ᱠᱤᱱᱟ ᱛᱟᱦᱮᱱᱚᱜ᱾ ᱚᱱᱟ ᱢᱟᱲᱟᱝ ᱨᱮ ᱛᱟᱦᱮᱱᱚᱜ ᱵᱟᱵᱟᱨ ᱫᱷᱟᱣ ᱠᱚᱞᱮᱠᱴᱚᱨ ᱠᱤᱱ ᱦᱮᱡ ᱞᱮᱱᱟ ᱟᱹᱠᱤᱱ ᱛᱮᱫ ᱛᱮ ᱱᱚᱰᱮ ᱟᱞᱮ ᱛᱤᱨᱤᱝ ᱵᱞᱚᱠ, ᱚᱸᱰᱮ ᱱᱤᱡᱮ ᱥᱮᱱ ᱠᱟᱛᱮ ᱚᱸᱰᱮ ᱞᱤᱧ ᱮᱢᱟᱫ ᱠᱤᱱ ᱛᱟᱦᱮᱱᱚᱜ᱾ ᱚᱱᱟ ᱨᱮᱱᱟᱜ ᱱᱤᱛᱚᱜ ᱫᱷᱟᱹᱵᱤᱡ ᱦᱚᱸ ᱪᱮᱫ ᱦᱚᱸ ᱚᱱᱟ ᱨᱮᱱᱟᱜ ᱨᱤᱭᱮᱠᱥᱚᱱ ᱪᱮᱫ ᱦᱚᱸ ᱵᱟᱝ ᱦᱩᱭ ᱟᱠᱟᱱᱟ᱾ ᱟᱫᱚ ᱧᱮᱞᱮᱫᱼᱟ ᱵᱚᱱ ᱱᱚᱜᱼᱚ ᱱᱚᱝᱠᱟ ᱥᱤᱪᱩᱭᱮᱥᱚᱱ, ᱚᱱᱟ ᱢᱟᱲᱟᱝ ᱥᱮᱫ ᱦᱟᱸᱜ ᱪᱮᱫ ᱪᱤᱠᱟᱹᱜ ᱠᱟᱱᱟ, ᱠᱟᱹᱢᱤᱜ ᱠᱟᱱᱟ ᱪᱮ ᱵᱟᱭ ᱠᱟᱹᱢᱤᱜ ᱠᱟᱱᱟ, ᱧᱮᱞᱮᱫᱼᱟ ᱵᱚᱱ᱾ ᱟᱨ ᱵᱟᱝᱠᱷᱟᱱ ᱦᱟᱸᱜ ᱱᱚᱝᱠᱟ ᱦᱚᱸ ᱟᱹᱛᱩ ᱦᱚᱲ ᱱᱟᱦᱟᱜ ᱠᱚ ᱴᱷᱟᱹᱣᱠᱟᱹᱭᱮᱫᱼᱟ ᱡᱮ ᱡᱩᱫᱤ ᱱᱚᱣᱟ ᱦᱚᱨ ᱡᱩᱫᱤ ᱵᱟᱭ ᱵᱮᱱᱟᱜᱼᱟ ᱱᱮᱥ ᱚᱱᱟ ᱢᱟᱨᱪ ᱢᱟᱥ ᱵᱷᱤᱛᱤᱨ ᱛᱮ, ᱮᱱᱠᱷᱟᱱ ᱥᱤᱫᱷᱟᱹ ᱪᱟᱞᱟᱣ ᱠᱟᱛᱮ ᱱᱟᱦᱟᱜ ᱵᱞᱚᱠ ᱵᱚᱱ ᱪᱟᱹᱵᱷᱤᱭᱟ ᱠᱚ ᱢᱮᱱᱮᱫᱼᱟ᱾ ᱟᱨ ᱚᱱᱟ ᱵᱞᱚᱠ ᱪᱟᱹᱵᱷᱤ ᱠᱟᱛᱮ ᱢᱟᱨᱟᱝ ᱢᱟᱨᱟᱝ ᱦᱟᱯᱟ ᱠᱚ ᱥᱟᱵ ᱠᱟᱛᱮ ᱚᱸᱰᱮ ᱵᱚ ᱫᱩᱲᱩᱵ ᱠᱚᱜᱼᱟ ᱟᱨ ᱴᱳᱴᱟᱞᱤ ᱜᱮ ᱱᱚᱣᱟ ᱵᱞᱚᱠ ᱨᱮᱫᱚ ᱠᱟᱹᱢᱤ ᱜᱮ ᱟᱞᱚ ᱦᱩᱭᱩᱜ ᱢᱟ᱾ ᱱᱚᱣᱟ ᱦᱚᱨ ᱵᱟᱭ ᱵᱮᱱᱟᱜᱼᱟ ᱢᱟᱱᱮ ᱚᱠᱟ ᱦᱚᱸ ᱟᱞᱚ ᱦᱩᱭᱩᱜ ᱢᱟ ᱴᱳᱴᱟᱞᱤ᱾ ᱪᱮᱫ ᱵᱮᱠᱟᱨ ᱚᱸᱰᱮ ᱩᱱᱠᱩ ᱠᱚ ᱦᱚᱞᱚ ᱠᱚᱪᱚᱜ ᱟᱠᱚ, ᱩᱱᱠᱩ ᱠᱟᱹᱢᱤ ᱠᱚᱦᱚᱸ ᱠᱚ ᱟᱨᱟᱢ ᱨᱮᱠᱚ ᱫᱩᱲᱩᱵ ᱜᱤᱛᱤᱡ ᱠᱚᱜ ᱢᱟᱠᱚ ᱱᱤᱡᱮᱨ ᱚᱲᱟᱜ ᱨᱮ᱾ ᱟᱨ ᱚᱱᱠᱟ ᱱᱟᱦᱟᱜ ᱩᱭᱦᱟᱹᱨ ᱟᱠᱟᱫ ᱠᱚ᱾ ᱟᱫᱚ ᱧᱮᱞᱟᱵᱚᱱ ᱦᱟᱸᱜ ᱪᱮᱫ ᱞᱮᱠᱟ ᱱᱤᱛᱚᱜ ᱱᱟᱣᱟ ᱥᱚᱨᱠᱟᱨ ᱦᱮᱡ ᱠᱟᱛᱮ ᱠᱤᱪᱷᱩ ᱵᱷᱚᱨᱥᱟ ᱢᱟ ᱢᱮᱱᱟᱜ ᱟᱠᱟᱫ ᱜᱮᱭᱟ ᱵᱮᱱᱟᱣᱟ ᱢᱮᱱᱛᱮ ᱱᱚᱜ, ᱡᱮᱦᱮᱛᱩ 25 ᱵᱚᱨᱥᱚ ᱵᱷᱤᱛᱤᱨ ᱨᱮ ᱵᱟᱭ ᱵᱮᱱᱟᱣ ᱞᱮᱱᱟ᱾ ᱟᱫᱚ ᱱᱤᱛᱚᱜ ᱡᱟᱦᱟᱸ ᱱᱟᱣᱟ ᱥᱚᱨᱠᱟᱨ ᱦᱮᱡ ᱠᱟᱛᱮ ᱟᱹᱠᱤᱱᱟᱜ ᱡᱟᱦᱟᱸ ᱤᱭᱟᱹ ᱠᱚᱵᱚᱱ ᱧᱮᱞᱮᱫᱼᱟ ᱱᱟᱦᱟᱜ, ᱯᱨᱚᱥᱛᱟᱵ ᱠᱚ, ᱡᱮ ᱟᱹᱰᱤ ᱟᱹᱣᱲᱤ ᱞᱮᱠᱟᱱᱟᱜ ᱠᱟᱹᱢᱤ ᱦᱚᱨᱟ ᱠᱤᱱ ᱟᱛᱨᱮᱜᱼᱟ᱾ ᱟᱥᱟ ᱵᱷᱚᱨᱥᱟ ᱢᱮᱱᱟᱜᱼᱟ ᱡᱩᱫᱤ ᱟᱹᱠᱤᱱ ᱴᱷᱮᱱ, ᱟᱨ ᱟᱹᱞᱤᱧ ᱦᱚᱸᱞᱤᱧ ᱨᱤᱠᱩᱭᱮᱥᱴ ᱛᱟᱦᱮᱱ ᱠᱟᱱᱟ, ᱟᱨ ᱱᱚᱣᱟ ᱦᱚᱨ ᱠᱤᱱ ᱵᱮᱱᱟᱣ ᱟᱞᱮ ᱠᱷᱟᱱ ᱟᱹᱰᱤ ᱜᱮ ᱱᱟᱯᱟᱭᱚᱜᱼᱟ᱾